ᱛᱚ ᱛᱮᱦᱮᱧ ᱫᱚ ᱢᱤᱫᱴᱮᱱ ᱚᱞᱪᱤᱠᱤ ᱱᱤᱭᱮ ᱵᱚᱱ ᱜᱟᱯᱟᱞᱢᱟᱨᱟᱜᱼᱟ᱾ ᱚᱞᱪᱤᱠᱤ ᱢᱟᱱᱮ ᱵᱤᱨᱳᱫᱷ ᱦᱚᱲ ᱠᱚ ᱚᱱᱠᱟ ᱞᱮᱠᱟᱱ᱾ ᱛᱚ ᱢᱟᱱᱮ ᱜᱟᱶ ᱵᱚᱭ 2 ᱨᱮ ᱡᱟᱦᱟᱸ ᱪᱮᱱᱮᱞ ᱢᱮᱱᱟᱜᱼᱟ, ᱜᱟᱶ ᱵᱚᱭ 2 ᱤᱭᱩᱴᱩᱵᱽ ᱪᱮᱱᱮᱞ, ᱛᱚ ᱚᱱᱟᱨᱮ ᱢᱤᱫᱴᱮᱱ ᱦᱚᱲᱮ ᱢᱮᱱ ᱞᱮᱫᱟ ᱡᱮ ᱚᱞᱪᱤᱠᱤ ᱵᱷᱟᱥᱟ ᱫᱚ ᱱᱚᱣᱟ ᱫᱚ ᱚᱠᱟ ᱨᱮᱪᱚ ᱯᱷᱚᱞᱴ ᱢᱮᱱᱟᱜᱼᱟ ᱞᱟᱹᱭ ᱫᱟᱭ᱾ ᱞᱟᱹᱭ ᱫᱟᱭ ᱚᱦᱚᱫ ᱡᱟᱦᱟᱸ ᱢᱮᱱᱟᱜᱼᱟ, ᱚᱦᱚᱫ ᱡᱟᱦᱟᱸ ᱚᱞᱪᱤᱠᱤ ᱵᱷᱟᱥᱟ, ᱚᱱᱟ ᱫᱚ ᱢᱟᱱᱮ ᱚᱱᱠᱟᱱᱟᱜ ᱢᱤᱫᱴᱮᱱ ᱥᱠᱨᱤᱯᱴ ᱛᱟᱦᱮᱸ ᱫᱚᱨᱠᱟᱨ ᱛᱟᱦᱮᱸ ᱠᱟᱱᱟ, ᱠᱤᱱᱛᱩ ᱚᱱᱟ ᱥᱠᱨᱤᱯᱴ ᱵᱟᱝ ᱠᱟᱛᱮᱫ ᱱᱚᱣᱟ ᱠᱚ ᱚᱦᱚᱫ ᱚᱱᱟ ᱠᱟᱹᱢᱤ ᱨᱮᱠᱚ ᱞᱟᱜᱟᱣ ᱮᱫᱟ᱾ ᱛᱚ ᱚᱱᱠᱟ ᱞᱮᱠᱟᱱᱟᱜ ᱯᱷᱚᱞᱴ ᱧᱮᱞ ᱧᱟᱢ ᱮᱫᱟ᱾ ᱛᱚ ᱚᱱᱟᱜᱮ ᱤᱧ ᱫᱩᱧ ᱢᱮᱱᱟ, ᱡᱷᱚᱛᱚ ᱡᱤᱱᱤᱥ ᱨᱮᱱᱟᱜ ᱜᱮ ᱯᱷᱚᱞᱴ ᱫᱚ ᱛᱟᱦᱮᱱᱟ, ᱡᱟᱦᱟᱱᱟᱜ ᱵᱟᱝ ᱡᱟᱦᱟᱱᱟᱜ ᱡᱤᱱᱤᱥ ᱫᱚ ᱯᱷᱚᱞᱴ ᱫᱚ ᱛᱟᱦᱮᱱᱟ, ᱠᱤᱱᱛᱩ ᱵᱷᱟᱞᱮ ᱡᱤᱱᱤᱥ ᱦᱚᱸ ᱛᱟᱦᱮᱱᱟ, ᱠᱤᱱᱛᱩ ᱱᱚᱣᱟ ᱫᱚ ᱯᱷᱚᱞᱴ ᱫᱚ ᱵᱟᱝ ᱠᱟᱱᱟ᱾ ᱱᱚᱣᱟ ᱫᱚ ᱠᱤᱱᱛᱩ ᱡᱮᱦᱮᱛᱩ ᱢᱮᱱᱟᱜᱼᱟ, ᱡᱟᱦᱟᱸ ᱞᱮᱠᱟ ᱜᱮ ᱢᱮᱱᱟᱜ ᱛᱚ, ᱠᱤᱱᱛᱩ ᱚᱱᱟ ᱨᱮᱱᱟᱜ ᱥᱠᱨᱤᱯᱴ ᱛᱚ ᱢᱮᱱᱟᱜᱼᱟ ᱛᱚ, ᱡᱟᱦᱟᱸ ᱞᱮᱠᱟᱱᱟᱜ ᱜᱮ ᱢᱟᱱᱮ ᱤᱭᱟᱹ ᱛᱚ ᱢᱮᱱᱟᱜᱼᱟ, ᱪᱤᱱᱦᱚ ᱛᱚ ᱢᱮᱱᱟᱜᱼᱟ᱾ ᱛᱚ ᱱᱚᱣᱟ ᱫᱚ ᱯᱷᱚᱞᱴ ᱫᱚ ᱵᱟᱝ ᱠᱚ ᱢᱮᱱᱟ, ᱤᱧ ᱫᱚ ᱱᱚᱣᱟ ᱜᱤᱧ ᱢᱮᱱᱟ᱾ ᱱᱤᱛᱚᱜ ᱢᱟᱱᱮ ᱯᱨᱚᱛᱛᱮᱠᱴᱤ ᱡᱤᱱᱤᱥ ᱨᱮᱜᱮ ᱵᱷᱟᱞᱮ ᱡᱤᱱᱤᱥ ᱦᱚᱸ ᱛᱟᱦᱮᱱᱟ ᱟᱨ ᱵᱟᱹᱲᱤᱡ ᱡᱤᱱᱤᱥ ᱦᱚᱸ ᱛᱟᱦᱮᱱᱟ᱾ ᱛᱚ ᱟᱵᱮᱱ ᱩᱱᱟᱹᱜ ᱯᱷᱚᱞᱴ ᱵᱮᱱ ᱧᱟᱢ ᱮᱫᱟ ᱜᱚᱢᱠᱮ, ᱟᱹᱞᱤᱧ ᱱᱚᱣᱟ ᱜᱮᱞᱤᱧ ᱢᱮᱱᱟ, ᱟᱵᱮᱱ ᱡᱚᱠᱷᱚᱱ ᱯᱷᱚᱞᱴ ᱵᱮᱱ ᱧᱟᱢ ᱮᱫᱟ ᱩᱱᱟᱹᱜ ᱠᱤᱪᱷᱩ ᱚᱞᱪᱤᱠᱤ ᱵᱷᱟᱥᱟ ᱨᱮᱱᱟᱜ, ᱡᱟᱦᱟᱸ ᱱᱚᱣᱟ ᱚᱞᱪᱤᱠᱤ ᱡᱟᱦᱟᱸ ᱞᱤᱯᱤ ᱨᱮᱱᱟᱜ, ᱛᱟᱦᱚᱞᱮ ᱛᱤᱱᱟᱹᱜ ᱠᱤᱪᱷᱩ ᱵᱷᱟᱜᱮᱭᱟᱜ ᱢᱮᱱᱟᱜᱼᱟ ᱱᱚᱣᱟ ᱨᱮᱱᱟᱜ ᱟᱵᱮᱱ ᱯᱨᱚᱢᱟᱱ ᱠᱟᱛᱮᱫ ᱥᱮ ᱚᱱᱠᱟᱱᱟᱜ ᱨᱤᱥᱟᱨᱪ ᱠᱟᱛᱮᱫ ᱞᱟᱹᱭ ᱛᱟᱵᱚᱱ ᱵᱮᱱ, ᱛᱤᱱᱟᱹᱜ ᱵᱷᱟᱞᱮ ᱠᱤᱪᱷᱩ ᱢᱮᱱᱟᱜᱼᱟ ᱱᱚᱣᱟ ᱚᱞᱪᱤᱠᱤ ᱵᱷᱟᱥᱟ ᱨᱮ᱾ ᱟᱵᱮᱱ ᱫᱚᱵᱮᱱ ᱞᱟᱹᱭᱫᱟ ᱡᱮ ᱦᱟᱱᱟ ᱱᱤᱭᱟᱹ ᱯᱷᱚᱞᱴ ᱵᱮᱱ ᱩᱫᱩᱜ ᱮᱫᱟ, ᱦᱮᱸ ᱥᱮ? ᱯᱷᱚᱞᱴ ᱦᱚᱸ ᱞᱟᱹᱭ ᱵᱮᱱ ᱟᱨ ᱵᱷᱟᱜᱮᱭᱟᱜ ᱦᱚᱸ ᱞᱟᱹᱭ ᱵᱮᱱ᱾ ᱦᱚᱲᱟᱜ ᱡᱟᱦᱟᱸ ᱛᱤᱱᱟᱹᱜ ᱵᱷᱟᱥᱟ ᱢᱮᱱᱟᱜᱼᱟ, ᱵᱟ ᱱᱚᱛᱮ ᱵᱟᱝᱞᱟ ᱵᱷᱟᱥᱟ ᱦᱩᱭᱩᱜ, ᱤᱝᱞᱤᱥ ᱵᱷᱟᱥᱟ ᱦᱩᱭᱩᱜ, ᱡᱟᱦᱟᱸ ᱛᱤᱱᱟᱹᱜ ᱵᱷᱟᱥᱟ ᱢᱮᱱᱟᱜᱼᱟ, ᱡᱮᱢᱚᱱ ᱱᱤᱛᱚᱜ ᱟᱵᱚ ᱡᱮᱢᱚᱱ ᱠᱟᱹᱭ, ᱠᱟᱹᱭ ᱡᱟᱦᱟᱸ ᱟᱣᱟᱡᱽ, ᱚᱞᱪᱤᱠᱤ ᱵᱷᱟᱥᱟ ᱛᱮᱢ ᱞᱟᱹᱭᱟ ᱡᱮ ᱠᱟᱹᱭ, ᱟᱠ ᱟ, ᱢᱩ ᱴᱩᱰᱟᱹᱜ ᱟᱨ ᱟᱹᱭ, ᱜᱟᱹᱦᱞᱟᱹ ᱴᱩᱰᱟᱹᱜ ᱟᱨ ᱟᱹᱭ᱾ ᱤ ᱢᱟᱱᱮ ᱤ᱾ ᱟᱠ, ᱟ, ᱜᱟᱹᱦᱞᱟᱹ ᱴᱩᱰᱟᱹᱜ ᱟᱨ ᱤ᱾ ᱠᱟᱹᱭ᱾ ᱠᱟᱹᱭ ᱟᱵᱮᱱ ᱵᱟᱝᱞᱟ ᱵᱷᱟᱥᱟᱛᱮ ᱚᱱᱠᱟ ᱞᱮᱠᱟ ᱩᱪᱪᱟᱨᱚᱱ ᱦᱚᱪᱚᱭ ᱵᱮᱱ, ᱥᱮ ᱤᱝᱞᱤᱥ ᱵᱷᱟᱥᱟᱛᱮ ᱚᱱᱠᱟ ᱞᱮᱠᱟ ᱩᱪᱪᱟᱨᱚᱱ ᱦᱚᱪᱚᱭ ᱛᱟᱵᱮᱱ, ᱚᱱᱠᱟ ᱞᱮᱠᱟ ᱢᱟᱱᱮ ᱟᱣᱟᱡᱽ ᱚᱱᱠᱟ ᱞᱮᱠᱟ ᱩᱰᱩᱠᱚᱜ ᱢᱟᱱᱮ ᱠᱟᱹᱭ᱾ ᱡᱮᱢᱚᱱ ᱟᱠ, ᱟ, ᱜᱟᱹᱦᱞᱟᱹ ᱴᱩᱰᱟᱹᱜ ᱟᱨ ᱟᱹᱭ, ᱢᱟᱱᱮ ᱤ ᱡᱟᱦᱟᱸ ᱠᱚ ᱢᱮᱱᱟ᱾ ᱛᱚ ᱚᱱᱟ ᱠᱟᱹᱭ ᱡᱮᱢᱚᱱ ᱡᱟᱦᱟᱸ ᱠᱟᱹᱭ ᱥᱮ ᱢᱟᱹᱭ ᱚᱱᱠᱟ ᱞᱮᱠᱟᱱ ᱟᱣᱟᱡᱽ, ᱡᱮᱢᱚᱱ ᱵᱟᱝᱞᱟ ᱵᱷᱟᱥᱟᱛᱮ ᱠᱚᱭᱟᱠᱟᱨ, ᱠᱚᱭ ᱳᱭᱟᱠᱟᱨ ᱨᱚᱥᱳᱭ, ᱠᱟᱹᱭ, ᱦᱮᱸ ᱥᱮ? ᱢᱟᱹᱭ ᱳᱭᱟᱠᱟᱨ ᱨᱚᱥᱳᱭ ᱢᱟᱹᱭ᱾ ᱞᱟᱡ, ᱞᱚᱭᱟᱠᱟᱨ, ᱞᱟᱡ, ᱞᱟᱡ, ᱚᱱᱟ ᱤᱭᱟᱹ ᱟᱣᱟᱡᱽ ᱩᱰᱩᱠᱚᱜ ᱠᱟᱱᱟ ᱡᱮᱢᱚᱱ ᱞᱟᱡ᱾ ᱠᱟᱹᱭ ᱡᱮᱢᱚᱱ ᱤᱝᱞᱤᱥ ᱵᱷᱟᱥᱟᱛᱮ ᱚᱱᱟ ᱩᱪᱪᱟᱨᱚᱱ ᱦᱚᱪᱚᱭ ᱵᱮᱱ, ᱪᱤᱠᱟ ᱠᱟᱛᱮ ᱦᱩᱭᱩᱜ ᱠᱟᱱᱟ ᱚᱱᱟ ᱠᱟᱹᱭ, ᱠᱟᱹᱭ ᱪᱤᱠᱟ ᱠᱟᱛᱮ ᱠᱚ ᱤᱭᱟᱹᱭᱮᱫᱟ, ᱪᱤᱠᱟ ᱠᱟᱛᱮ ᱟᱣᱟᱡᱽ ᱩᱰᱩᱠᱚᱜ ᱠᱟᱱᱟ? ᱵᱟᱝᱞᱟ ᱨᱮᱫᱚ ᱥᱟᱵ ᱠᱟᱜ ᱵᱮᱱ ᱚᱱᱟ ᱫᱚ ᱠᱟᱹᱭ ᱫᱚ ᱩᱰᱩᱠ ᱜᱟᱱᱚᱜᱼᱟ, ᱠᱤᱱᱛᱩ ᱞᱟᱡ ᱚᱱᱟᱛᱮ ᱤᱭᱟᱹᱭ ᱵᱮᱱ ᱵᱟᱝᱞᱟᱛᱮ, ᱞᱟᱡ ᱪᱤᱠᱟ ᱠᱟᱛᱮ ᱚᱱᱠᱟ ᱞᱮᱠᱟ ᱩᱪᱪᱟᱨᱚᱱ ᱩᱰᱩᱠᱚᱜ ᱠᱟᱱᱟ᱾ ᱛᱟᱨᱯᱚᱨ ᱫᱚ ᱤᱝᱞᱤᱥ ᱛᱮ ᱟᱵᱮᱱ ᱞᱟᱡ ᱦᱚᱸ ᱟᱨ ᱠᱟᱹᱭ ᱦᱚᱸ ᱡᱟᱦᱟᱸ ᱟᱣᱟᱡᱽ, ᱚᱱᱟ ᱚᱱᱠᱟ ᱞᱮᱠᱟ ᱡᱮᱢᱚᱱ ᱩᱰᱩᱠᱚᱜ ᱢᱟ, ᱚᱱᱠᱟ ᱞᱮᱠᱟ ᱵᱮᱱᱟᱣ ᱠᱟᱛᱮ ᱩᱰᱩᱠ ᱵᱮᱱ᱾ ᱛᱟᱦᱚᱞᱮᱧ ᱢᱮᱱᱟ ᱯᱨᱚᱛᱛᱮᱠᱴᱤ ᱡᱤᱱᱤᱥ ᱨᱮᱜᱮ ᱡᱟᱦᱟᱸ ᱯᱨᱚᱛᱛᱮᱠᱴᱤ ᱵᱷᱟᱥᱟ ᱨᱮᱱᱟᱜ ᱜᱮ ᱵᱷᱟᱜᱮ ᱡᱤᱱᱤᱥ ᱦᱚᱸ ᱟᱵᱮᱱ ᱯᱨᱚᱢᱟᱱ ᱠᱟᱛᱮ ᱩᱫᱩᱜ ᱢᱮ ᱟᱨ ᱵᱟᱹᱲᱤᱡ ᱡᱤᱱᱤᱥ ᱦᱚᱸ ᱯᱨᱚᱢᱟᱱ ᱠᱟᱛᱮ ᱩᱫᱩᱜ ᱢᱮ, ᱚᱠᱟᱴᱟᱜ ᱵᱷᱟᱥᱟ ᱨᱮ ᱵᱮᱥᱤ ᱯᱷᱚᱞᱴ ᱢᱮᱱᱟᱜᱼᱟ, ᱱᱚᱣᱟ ᱟᱵᱮᱱ ᱩᱫᱩᱜ ᱫᱚᱨᱠᱟᱨ ᱛᱟᱵᱮᱱ᱾ ᱢᱟᱱᱮ ᱢᱤᱫ ᱥᱮᱫ ᱜᱮᱵᱮᱱ ᱞᱟᱹᱭᱟ ᱡᱮ ᱱᱚᱣᱟ ᱨᱮᱱᱟᱜ ᱱᱚᱣᱟ ᱯᱷᱚᱞᱴ ᱢᱮᱱᱟᱜᱼᱟ, ᱯᱷᱚᱞᱴ ᱫᱚ ᱡᱟᱦᱟᱱᱟᱜ ᱵᱟᱝ ᱡᱟᱦᱟᱱᱟᱜ ᱡᱤᱱᱤᱥ ᱫᱚ ᱯᱷᱚᱞᱴ ᱫᱚ ᱩᱰᱩᱠᱚᱜ ᱜᱮᱭᱟ, ᱡᱟᱦᱟᱸ ᱞᱮᱠᱟ ᱵᱟᱝ ᱡᱟᱦᱟᱸ ᱞᱮᱠᱟ ᱠᱟᱛᱮ, ᱵᱚᱦᱩ ᱠᱤᱪᱷᱩ ᱵᱟᱦᱟᱱᱟ ᱠᱟᱛᱮ, ᱵᱚᱦᱩ ᱠᱤᱪᱷᱩ ᱠᱚᱨᱟᱣ ᱠᱟᱛᱮ ᱦᱚᱸ ᱯᱷᱚᱞᱴ ᱫᱚ ᱩᱫᱩᱜᱚᱜ ᱜᱮᱭᱟ᱾ ᱠᱤᱱᱛᱩ ᱵᱷᱟᱞᱮ ᱠᱤᱪᱷᱩ ᱛᱤᱱᱟᱹᱜ ᱵᱮᱱ ᱧᱮᱞ ᱫᱟᱲᱮ ᱟᱠᱟᱫᱟ, ᱛᱤᱱᱟᱹᱜ ᱵᱮᱱ ᱜᱚᱵᱮᱥᱚᱱᱟ ᱟᱠᱟᱫᱟ, ᱚᱱᱟ ᱟᱹᱞᱤᱧ ᱯᱨᱚᱢᱟᱱ ᱠᱟᱛᱮ ᱩᱫᱩᱜ ᱟᱹᱞᱤᱧ ᱵᱮᱱ᱾ ᱮᱴᱟᱜ ᱵᱷᱟᱥᱟ ᱨᱮᱱᱟᱜ ᱟᱨ ᱟᱵᱚᱣᱟᱜ ᱡᱟᱦᱟᱸ ᱚᱞᱪᱤᱠᱤ ᱵᱷᱟᱥᱟ ᱨᱮ᱾ ᱛᱚ ᱚᱱᱟᱜᱮ, ᱛᱚ ᱯᱷᱚᱞᱴ ᱵᱟᱝ ᱧᱮᱞ ᱠᱟᱛᱮ ᱵᱷᱟᱞᱮ ᱠᱤᱪᱷᱩ ᱵᱚᱱ ᱧᱮᱞ ᱨᱮᱱᱟᱜ ᱵᱚᱱ ᱪᱮᱥᱴᱟᱭᱟ᱾ ᱯᱷᱚᱞᱴ ᱫᱚ ᱯᱨᱚᱛᱛᱮᱠᱴᱤ ᱡᱤᱱᱤᱥ ᱨᱮᱱᱟᱜ ᱛᱟᱦᱮᱱᱟ᱾ ᱱᱤᱛᱚᱜ ᱚᱞᱪᱤᱠᱤ ᱟᱵᱚᱣᱟᱜ ᱨᱟᱥᱴᱨᱚ ᱵᱷᱟᱥᱟ ᱞᱟᱹᱜᱤᱫᱚᱜ ᱠᱟᱱᱟ, ᱛᱚ ᱚᱱᱠᱟ ᱞᱮᱠᱟ ᱥᱤᱪᱩᱭᱮᱥᱚᱱ ᱨᱮ ᱦᱟᱱᱟ ᱱᱤᱭᱟᱹ ᱯᱨᱚᱵᱞᱮᱢ ᱵᱟᱝᱵᱚᱱ ᱠᱨᱤᱭᱮᱴ ᱢᱟ, ᱵᱷᱟᱞᱮ ᱠᱤᱪᱷᱩ ᱧᱮᱞ ᱨᱮᱱᱟᱜ ᱵᱚᱱ ᱪᱮᱥᱴᱟᱭᱟ ᱢᱟ᱾ ᱯᱨᱚᱵᱞᱮᱢ ᱧᱮᱞ ᱞᱮᱠᱷᱟᱱ ᱫᱚ ᱵᱟᱝ ᱦᱩᱭᱩᱜᱼᱟ᱾ ᱯᱨᱚᱵᱞᱮᱢ ᱧᱮᱞ ᱞᱮᱠᱷᱟᱱ ᱫᱚ ᱵᱟᱝ ᱦᱩᱭᱩᱜᱼᱟ᱾ ᱠᱟᱨᱚᱱ ᱫᱚ ᱦᱩᱭᱩᱜ ᱠᱟᱱᱟ, ᱯᱨᱚᱵᱞᱮᱢ ᱡᱩᱫᱤᱢ ᱧᱮᱞᱟ, ᱡᱚᱠᱷᱚᱱ ᱵᱟᱧᱪᱟᱣ ᱨᱮᱱᱟᱜ ᱥᱚᱢᱚᱭ ᱦᱤᱡᱩᱜ ᱠᱟᱱᱟ, ᱩᱱ ᱥᱚᱢᱚᱭ ᱡᱩᱫᱤ ᱱᱚᱣᱟ ᱯᱨᱚᱵᱞᱮᱢ ᱠᱨᱤᱭᱮᱴᱟ ᱟᱨᱚ, ᱛᱟᱦᱚᱞᱮ ᱟᱨᱚ ᱥᱚᱢᱚᱥᱥᱟ ᱵᱟᱹᱲᱛᱤ ᱪᱟᱞᱟᱜ ᱛᱟᱢᱟ, ᱥᱚᱢᱚᱥᱥᱟ ᱫᱚ ᱵᱟᱝ ᱥᱚᱢᱟᱫᱷᱟᱱᱚᱜᱼᱟ᱾ ᱛᱚ ᱚᱱᱟ ᱦᱩᱭᱩᱜ ᱠᱟᱱᱟ ᱠᱟᱛᱷᱟ᱾ ᱱᱤᱛᱚᱜ ᱚᱱᱟᱜᱤᱧ ᱢᱮᱛᱟᱢ ᱠᱟᱱᱟ ᱜᱚᱢᱠᱮ, ᱚᱱᱟᱜᱤᱧ ᱢᱮᱛᱟᱵᱮᱱ ᱠᱟᱱᱟ ᱜᱚᱢᱠᱮ, ᱡᱟᱦᱟᱱᱟᱜ ᱡᱩᱫᱤ ᱚᱱᱠᱟ ᱞᱮᱠᱟᱱᱟᱜ ᱵᱷᱟᱞᱮ ᱠᱤᱪᱷᱩ ᱵᱮᱱ ᱨᱤᱥᱟᱨᱪ ᱠᱟᱛᱮ ᱵᱮᱱ ᱫᱚᱦᱚ ᱠᱟᱫᱟ ᱚᱞᱪᱤᱠᱤ ᱵᱷᱟᱥᱟ ᱱᱤᱭᱮ, ᱟᱨ ᱱᱚᱣᱟ ᱦᱩᱭᱩᱜ ᱠᱟᱱᱟ ᱡᱟᱦᱟᱸ ᱛᱤᱱᱟᱹᱜ ᱵᱷᱟᱥᱟ ᱢᱮᱱᱟᱜᱼᱟ, ᱡᱟᱦᱟᱸ ᱛᱤᱱᱟᱹᱜ ᱞᱮᱝᱜᱩᱭᱮᱡᱽ ᱢᱮᱱᱟᱜᱼᱟ, ᱡᱷᱚᱛᱚ ᱨᱮᱱᱟᱜ ᱵᱷᱟᱞᱮ ᱠᱤᱪᱷᱩ᱾ ᱟᱵᱮᱱ ᱫᱚ ᱯᱷᱚᱞᱴ ᱫᱚᱵᱮᱱ ᱧᱮᱞ ᱠᱮᱫᱟ, ᱛᱚ ᱴᱷᱤᱠ ᱜᱮᱭᱟ, ᱚᱱᱟ ᱫᱚ ᱢᱟᱱᱟᱣ ᱠᱮᱫᱟᱞᱤᱧ ᱯᱷᱚᱞᱴ ᱢᱮᱱᱟᱜᱼᱟ, ᱠᱤᱱᱛᱩ ᱵᱷᱟᱞᱮ ᱠᱤᱪᱷᱩ ᱛᱤᱱᱟᱹᱜ ᱵᱮᱱ ᱨᱤᱥᱟᱨᱪ ᱠᱟᱛᱮ ᱵᱮᱱ ᱫᱚᱦᱚ ᱠᱟᱫᱟ, ᱚᱱᱟ ᱟᱵᱮᱱ ᱢᱚᱴᱟᱢᱩᱴᱤ 10-20ᱴᱤ ᱟᱵᱮᱱ ᱚᱱᱠᱟ ᱞᱮᱠᱟᱱᱟᱜ ᱯᱨᱩᱯᱷ ᱩᱫᱩᱜ ᱵᱮᱱ, 10-20ᱴᱤ, ᱮᱸᱰᱮᱠᱷᱟᱱ ᱞᱤᱧ ᱢᱮᱱᱟ ᱡᱮ ᱦᱮᱸ, ᱥᱟᱹᱨᱤ ᱜᱮᱵᱮᱱ ᱢᱮᱱᱫᱟ, ᱯᱩᱨᱟᱹ ᱮᱠᱫᱚᱢ ᱥᱟᱹᱨᱤᱜᱮ ᱟᱹᱰᱤ ᱟᱹᱰᱤ ᱯᱷᱚᱞᱴ ᱢᱮᱱᱟᱜᱼᱟ ᱱᱚᱣᱟ ᱚᱞᱪᱤᱠᱤ ᱵᱷᱟᱥᱟ ᱨᱮᱱᱟᱜ᱾ ᱛᱚ ᱛᱮᱦᱮᱧ ᱛᱟᱦᱚᱞᱮ ᱱᱤᱭᱟᱹ ᱵᱷᱤᱰᱤᱭᱳ, ᱛᱮᱦᱮᱧ ᱨᱮᱱᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱟᱫᱚ ᱚᱱᱟ ᱠᱚ ᱠᱚᱥᱪᱮᱱ ᱛᱟᱦᱮᱸᱭᱮᱱᱟ, ᱛᱚ ᱚᱱᱠᱟ ᱞᱮᱠᱟ ᱮᱱᱥᱟᱨ ᱮᱢ ᱨᱮᱱᱟᱜ ᱪᱮᱥᱴᱟᱭ ᱛᱟᱵᱚᱱ ᱢᱟ ᱜᱚᱢᱠᱮ᱾ ᱜᱟᱣ ᱵᱚᱭ 2 ᱨᱮ ᱡᱟᱦᱟᱸᱭ ᱢᱮᱱ ᱞᱮᱫ ᱛᱟᱦᱮᱸᱫ, ᱩᱱᱤ ᱜᱚᱢᱠᱮ ᱪᱮᱛᱟᱱ ᱨᱮ ᱱᱚᱣᱟ ᱠᱚᱥᱪᱮᱱ ᱛᱟᱦᱮᱸᱭᱮᱱᱟ᱾ ᱪᱚᱞᱚ ᱛᱟᱦᱚᱞᱮ ᱥᱟᱱᱟᱢ ᱠᱚᱴᱷᱮᱱ ᱞᱮᱥᱟᱲᱦᱮᱫ ᱜᱚᱰ ᱡᱚᱦᱟᱨ᱾